ᱫᱟᱹᱲ ᱟᱹᱜᱩᱭᱮᱫ ᱛᱟᱦᱮᱸᱫᱼᱟ ᱩᱱᱤ ᱜᱤᱫᱽᱨᱟᱹ ᱫᱚ, ᱩᱱ ᱡᱚᱠᱷᱟᱡ ᱜᱮ ᱩᱱᱠᱩ ᱫᱚ ᱛᱟᱭᱱᱚᱢ ᱥᱮᱫ ᱠᱷᱚᱡ ᱠᱚ ᱥᱟᱵ ᱠᱮᱫᱮᱭᱟ ᱟᱨ ᱢᱚᱪᱟ ᱠᱚ ᱵᱮᱫ ᱠᱮᱫ ᱛᱟᱭᱟ᱾ ᱵᱮᱫ ᱠᱮᱫᱮ ᱠᱷᱟᱱ ᱫᱚᱠᱚ, ᱛᱚᱠᱷᱚᱱ ᱚᱱᱟ ᱯᱟᱥᱮ ᱨᱮᱜᱮ ᱢᱤᱫᱴᱮᱡ ᱤᱴᱟᱹ ᱚᱲᱟᱜ ᱱᱟᱣᱟ ᱜᱮᱠᱚ ᱡᱩᱛᱮᱫ ᱠᱟᱱ ᱛᱟᱦᱮᱸ ᱠᱟᱱᱟ, ᱚᱸᱰᱮ ᱠᱚ ᱤᱫᱤ ᱠᱮᱫᱮᱭᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧ ᱟᱹᱰᱤ ᱢᱟᱨᱟᱝ ᱟᱯᱰᱮᱴ ᱥᱮ ᱟᱹᱰᱤ ᱢᱟᱨᱟᱝ ᱠᱷᱚᱵᱚᱨ, ᱟᱹᱰᱤ ᱵᱟᱹᱲᱤᱡ ᱜᱷᱚᱴᱱᱟ ᱜᱷᱟᱴᱟᱣ ᱠᱟᱱᱟ, ᱟᱹᱰᱤ ᱫᱟᱨᱱᱟᱠ ᱜᱷᱚᱴᱱᱟ, ᱟᱹᱰᱤ ᱫᱩᱠᱷᱟᱹᱞᱤ ᱜᱷᱚᱴᱱᱟ᱾ ᱱᱚᱣᱟ ᱫᱩᱠᱷᱟᱹᱞᱤ ᱜᱷᱚᱴᱱᱟ ᱤᱫᱤ ᱠᱟᱛᱮ ᱛᱮᱦᱮᱧ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱᱟ᱾ ᱟᱫᱚ ᱡᱮ ᱱᱤᱛᱚᱜ ᱵᱟᱰᱟᱭᱚᱜ ᱠᱟᱱᱟ ᱡᱮ ᱟᱹᱰᱤ ᱩᱛᱟᱹᱨ ᱜᱷᱚᱴᱱᱟ ᱱᱚᱣᱟ ᱥᱳᱥᱟᱞ ᱢᱤᱰᱤᱭᱟ ᱪᱮᱛᱟᱱ ᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱟᱵᱚ ᱨᱮᱱ ᱦᱚᱲ ᱠᱩᱲᱤ ᱱᱤᱛᱚᱜ ᱟᱹᱰᱤ ᱟᱸᱴ ᱩᱛᱟᱹᱨ ᱠᱚ ᱱᱟᱦᱟᱪᱟᱨᱮᱫ ᱠᱚ ᱛᱟᱵᱚᱱᱟ᱾ ᱯᱚᱨ ᱡᱟᱹᱛ ᱦᱚᱛᱮᱛᱮ ᱫᱤᱱ ᱵᱟᱭ ᱫᱤᱱ ᱱᱚᱣᱟ ᱱᱟᱦᱟᱪᱟᱨ ᱦᱩᱭᱩᱜ ᱠᱟᱱᱟ᱾ ᱟᱹᱰᱤ ᱩᱛᱟᱹᱨ ᱥᱳᱥᱟᱞ ᱢᱤᱰᱤᱭᱟ ᱢᱟᱫᱽᱫᱷᱚᱢ ᱛᱮ ᱟᱵᱚ ᱵᱚᱱ ᱟᱸᱡᱚᱢᱮᱫ ᱠᱟᱱᱟ, ᱫᱤᱱ ᱵᱟᱭ ᱫᱤᱱ ᱱᱚᱣᱟ ᱚᱛᱛᱟᱪᱟᱨ ᱜᱷᱚᱴᱱᱟ ᱦᱩᱭ ᱛᱮᱜᱮ ᱛᱟᱦᱮᱱ ᱠᱟᱱᱟ ᱟᱨ ᱱᱚᱝᱠᱟ ᱠᱚ ᱱᱟᱦᱟᱪᱟᱨᱮᱫ ᱠᱚ ᱛᱟᱵᱚᱱᱟ᱾ ᱟᱫᱚ ᱚᱱᱠᱟᱱᱟᱜ ᱜᱮ ᱢᱤᱫ ᱛᱮᱦᱮᱧ ᱠᱷᱚᱵᱚᱨ ᱞᱟᱹᱭ ᱠᱟᱛᱮᱧ ᱦᱮᱡ ᱟᱠᱟᱱᱟ, ᱡᱟᱦᱟᱸ ᱫᱚ ᱟᱹᱰᱤ ᱫᱟᱨᱱᱟᱠ ᱜᱷᱚᱴᱱᱟ ᱜᱮ᱾ ᱟᱯᱮ ᱯᱮ ᱟᱸᱡᱚᱢ ᱞᱮᱠᱷᱟᱱ ᱠᱚᱲᱟᱢ ᱚᱲᱮᱡᱚᱜ ᱞᱮᱠᱟᱢ ᱟᱹᱭᱠᱟᱹᱣᱟ, ᱱᱚᱝᱠᱟᱱᱟᱜ ᱠᱷᱚᱵᱚᱨ ᱵᱟᱰᱟᱭ ᱧᱟᱢ ᱟᱠᱟᱱᱟ᱾ ᱡᱟᱦᱟᱸ ᱫᱚ ᱛᱮᱦᱮᱧ ᱩᱱᱤ ᱢᱤᱫᱴᱟᱝ 15-16 ᱵᱚᱪᱷᱚᱨ ᱨᱤᱱᱤᱡ, ᱚᱠᱟ ᱫᱚ 8 ᱠᱞᱟᱥ ᱨᱮ ᱯᱟᱲᱦᱟᱜ ᱠᱟᱱ ᱛᱟᱦᱮᱸᱫ, ᱩᱱᱤ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ, ᱚᱱᱟ ᱦᱚᱸ ᱟᱵᱚ ᱦᱚᱲ ᱠᱚᱲᱟ ᱦᱚᱛᱮ ᱛᱮᱜᱮ ᱩᱱᱤ ᱱᱟᱦᱟᱪᱟᱨ ᱦᱩᱭ ᱟᱠᱟᱱᱟ᱾ ᱟᱨ ᱡᱟᱦᱟᱸ ᱫᱚ ᱱᱚᱣᱟ ᱜᱷᱚᱴᱱᱟ ᱜᱷᱟᱴᱟᱣ ᱟᱠᱟᱱᱟ, ᱱᱚᱣᱟ ᱜᱷᱚᱴᱱᱟ ᱫᱚ ᱠᱟᱱᱟ ᱚᱠᱟ ᱫᱚ ᱯᱚᱥᱪᱤᱢ ᱵᱟᱝᱞᱟ ᱯᱚᱱᱚᱛ ᱨᱮᱱᱟᱜ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱠᱩᱥᱢᱩᱱᱰᱤ ᱵᱞᱚᱠ ᱨᱮᱱᱟᱜ ᱵᱟᱨᱚᱜᱷᱟᱲᱤᱭᱟ ᱟᱛᱳ ᱨᱮᱭᱟᱜ ᱱᱚᱣᱟ ᱜᱷᱚᱴᱱᱟ ᱜᱷᱟᱴᱟᱣ ᱟᱠᱟᱱᱟ᱾ ᱡᱟᱦᱟᱸ ᱫᱚ ᱩᱱᱤ ᱜᱚᱜᱚ ᱦᱚᱲᱮ ᱞᱟᱹᱭᱮᱫ ᱠᱟᱱ, ᱚᱱᱟ ᱦᱤᱥᱟᱹᱵ ᱛᱮ ᱵᱟᱰᱟᱭᱚᱜ ᱠᱟᱱᱟ ᱡᱮ ᱩᱱᱤ ᱚᱠᱟ ᱫᱚ ᱚᱸᱰᱮ ᱵᱟᱨᱚᱜᱷᱟᱲᱤᱭᱟ ᱟᱛᱳ ᱨᱮ ᱚᱠᱟ ᱫᱚ ᱞᱚᱠᱠᱷᱤ ᱯᱩᱡᱟᱹ ᱨᱮᱭᱟᱜ ᱢᱮᱞᱟ ᱛᱟᱦᱮᱸ ᱠᱟᱱᱟ, ᱟᱨ ᱱᱚᱣᱟ ᱞᱚᱠᱠᱷᱤ ᱢᱮᱞᱟ ᱚᱸᱰᱮ ᱦᱩᱭᱩᱜ ᱠᱟᱱ ᱛᱟᱦᱮᱱᱟ᱾ ᱟᱨ ᱚᱱᱟ ᱞᱚᱠᱠᱷᱤ ᱢᱮᱞᱟ ᱠᱷᱚᱱ ᱜᱮ ᱚᱠᱟ ᱫᱚ ᱩᱱᱤ ᱠᱩᱲᱤ ᱜᱤᱫᱽᱨᱟᱹ 15-16 ᱵᱚᱪᱷᱚᱨ ᱨᱤᱱᱤᱡ ᱩᱱᱤ ᱚᱲᱟᱜ ᱛᱮᱭ ᱥᱮᱱᱚᱜ ᱠᱟᱱ ᱛᱟᱦᱮᱱᱟ᱾ ᱟᱨ ᱚᱱᱟ ᱚᱠᱛᱮ ᱨᱮᱜᱮ ᱯᱮᱭᱟ ᱯᱩᱱᱭᱟ ᱠᱚᱲᱟ ᱩᱱᱤ ᱠᱚ, ᱢᱮᱛᱟᱜ ᱢᱮ, ᱠᱩᱬᱤᱫ ᱞᱮᱠᱟ ᱠᱚ ᱦᱟᱞᱚ ᱩᱛᱠᱟᱹᱨ ᱠᱮᱫᱮᱭᱟ᱾ ᱟᱨ ᱠᱩᱬᱤᱫ ᱞᱮᱠᱟ ᱦᱟᱞᱚ ᱩᱛᱠᱟᱹᱨ ᱠᱟᱛᱮᱫ ᱥᱟᱛ ᱜᱚᱴᱮᱡ ᱠᱚᱲᱟ ᱛᱮ ᱩᱱᱤ ᱠᱚ ᱱᱟᱦᱟᱪᱟᱨ ᱠᱮᱫᱮᱭᱟ᱾ ᱟᱨ ᱱᱚᱝᱠᱟᱱᱟᱜ ᱟᱹᱰᱤ ᱫᱟᱨᱫᱽᱱᱟᱠ ᱜᱷᱚᱴᱱᱟ ᱜᱷᱟᱴᱟᱣ ᱠᱟᱱᱟ᱾ ᱟᱨ ᱱᱚᱝᱠᱟ ᱠᱚ ᱱᱟᱦᱟᱪᱟᱨ ᱠᱮᱫᱮᱭᱟ ᱡᱮ ᱩᱱᱤ ᱠᱩᱲᱤ ᱜᱤᱫᱽᱨᱟᱹ ᱱᱩᱱᱟᱹᱜ ᱦᱟᱞᱚᱛ ᱨᱮ ᱢᱮᱱᱟᱭᱟ ᱡᱮ ᱩᱱᱤ ᱢᱟᱭᱟᱝ ᱜᱮ ᱞᱤᱸᱜᱤᱜ ᱠᱟᱱ ᱛᱟᱭᱟ᱾ ᱱᱚᱣᱟ ᱚᱵᱚᱥᱛᱷᱟ ᱨᱮ ᱢᱮᱱᱟᱭᱟ ᱡᱮ ᱩᱱᱤ ᱛᱟᱲᱟᱢ ᱦᱚᱸ ᱵᱟᱭ ᱛᱟᱲᱟᱢ ᱫᱟᱲᱮᱭᱟᱜ ᱠᱟᱱᱟ ᱟᱨ ᱩᱱᱤᱭᱟᱜ ᱦᱚᱲᱢᱚ ᱠᱷᱚᱱ ᱢᱟᱭᱟᱝ ᱞᱤᱸᱜᱤ ᱩᱰᱩᱠᱚᱜ ᱠᱟᱱ ᱛᱟᱭᱟ᱾ ᱛᱤᱱᱟᱹᱜ ᱫᱟᱨᱫᱽᱱᱟᱠ ᱜᱷᱚᱴᱱᱟ ᱠᱟᱱᱟ, ᱛᱤᱱᱟᱹᱜ ᱫᱩᱠᱷᱟᱹᱞᱤ ᱜᱷᱚᱴᱱᱟ᱾ ᱱᱤᱛᱚᱜ ᱟᱵᱚᱣᱟᱜ ᱥᱚᱢᱟᱡᱽ ᱨᱮ ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱚᱱᱟ ᱦᱚᱸ ᱟᱵᱚ ᱥᱚᱢᱟᱡᱽ ᱨᱮᱱ ᱦᱚᱲ ᱦᱚᱛᱮ ᱛᱮᱜᱮ ᱱᱚᱣᱟ ᱜᱷᱚᱴᱱᱟ ᱜᱷᱟᱴᱟᱜ ᱠᱟᱱᱟ᱾ ᱛᱚᱵᱮ ᱠᱷᱟᱱ ᱱᱚᱣᱟ ᱵᱟᱵᱚᱛ ᱜᱮ ᱛᱮᱦᱮᱧ ᱱᱩᱭ ᱜᱚᱜᱚ ᱦᱚᱲ ᱵᱚᱱ ᱠᱩᱞᱤᱭᱮᱭᱟ᱾ ᱟᱫᱚ ᱢᱟ ᱛᱚᱵᱮ ᱜᱚᱜᱚ, ᱟᱢ ᱱᱚᱣᱟ ᱪᱮᱫ ᱜᱷᱚᱴᱱᱟ ᱜᱷᱟᱴᱟᱣ ᱞᱮᱱᱟ, ᱪᱮᱫ ᱞᱮᱠᱟ ᱦᱩᱭ ᱞᱮᱱᱟ, ᱱᱚᱣᱟ ᱵᱟᱨᱮᱛᱮ ᱟᱢ ᱵᱤᱥᱛᱟᱨ ᱛᱮ ᱛᱷᱚᱲᱟ ᱱᱩᱠᱩ ᱫᱤᱥᱚᱢ ᱦᱚᱲ ᱞᱟᱹᱭ ᱥᱟᱰᱮ ᱟᱠᱚ ᱢᱮ᱾ ᱢᱚᱝᱜᱚᱞ ᱦᱤᱞᱳᱜ ᱫᱤᱱ ᱞᱩᱠᱷᱤ ᱢᱮᱞᱟ ᱦᱩᱭᱱᱟ ᱟᱞᱮ ᱵᱟᱨᱚᱜᱷᱟᱹᱨᱤᱭᱟᱹ ᱨᱮ᱾ ᱟᱫᱚ ᱟᱞᱮ ᱫᱚ ᱫᱚᱠᱟᱱ ᱞᱮ ᱤᱫᱤ ᱞᱮᱜᱼᱟ ᱵᱷᱟᱡᱟ ᱯᱚᱲᱟ᱾ ᱫᱚᱠᱟᱱ ᱞᱮ ᱤᱫᱤ ᱞᱮᱫ ᱠᱷᱟᱡ ᱫᱚ ᱡᱚᱛᱚ ᱦᱚᱲ ᱜᱮ ᱢᱤᱫ ᱴᱷᱮᱡ ᱞᱮ ᱛᱟᱦᱮᱸ ᱠᱟᱱᱟ᱾ ᱢᱤᱫ ᱴᱷᱮᱡ ᱞᱮ ᱛᱟᱦᱮᱸᱭᱮᱱ ᱛᱮ ᱧᱤᱫᱟᱹ 10 ᱵᱟᱡᱮ ᱩᱱᱤ ᱜᱤᱫᱽᱨᱟᱹ ᱫᱚ ᱚᱲᱟᱜ ᱮ ᱦᱤᱡᱩᱜ ᱠᱟᱱ ᱛᱟᱦᱮᱸᱫ᱾ ᱚᱸᱰᱮ ᱤᱧ ᱫᱤᱫᱤ ᱛᱟᱠᱚ ᱚᱲᱟᱜ ᱢᱮᱱᱟᱜᱼᱟ ᱵᱟᱨᱚᱜᱷᱟᱹᱨᱤᱭᱟᱹ ᱥᱩᱨ ᱨᱮ, ᱩᱱᱠᱩ ᱴᱷᱮᱡ᱾ ᱢᱮᱱᱫᱟᱭ, "ᱫᱩᱫᱩᱲᱩᱢ ᱫᱤᱧᱟ᱾" ᱟᱫᱚᱧ ᱢᱮᱱᱫᱟ, "ᱚᱲᱟᱜ ᱥᱩᱨ ᱜᱮᱭᱟ, ᱫᱩ ᱛᱟᱦᱞᱮ ᱪᱟᱞᱟᱜ ᱢᱮ, ᱩᱱᱠᱩ ᱴᱷᱮᱡ ᱜᱮ ᱜᱤᱛᱤᱡᱚᱜ ᱢᱮ᱾" ᱟᱫᱚ ᱩᱱᱠᱩ ᱴᱷᱮᱡ ᱡᱚᱠᱷᱚᱱ ᱜᱤᱛᱤᱡ ᱮ ᱦᱤᱡᱩᱜ ᱠᱟᱱ ᱛᱟᱦᱮᱱᱟ, ᱩᱱ ᱫᱚ ᱩᱱᱠᱩ ᱫᱚ ᱵᱟᱭ ᱩᱨᱩᱢᱮᱫ ᱠᱚ ᱛᱟᱦᱮᱸᱫ ᱚᱱᱛᱮ ᱨᱮ ᱦᱚᱲ ᱦᱮᱱᱟᱜ ᱠᱚᱣᱟ᱾ ᱫᱟᱹᱲ ᱟᱹᱜᱩᱭᱮᱫ ᱛᱟᱦᱮᱸᱫᱼᱟ ᱩᱱᱤ ᱜᱤᱫᱽᱨᱟᱹ ᱫᱚ, ᱩᱱ ᱡᱚᱠᱷᱟᱡ ᱜᱮ ᱩᱱᱠᱩ ᱫᱚ ᱛᱟᱭᱱᱚᱢ ᱥᱮᱫ ᱠᱷᱚᱡ ᱠᱚ ᱥᱟᱵ ᱠᱮᱫᱮᱭᱟ ᱟᱨ ᱢᱚᱪᱟ ᱠᱚ ᱵᱮᱫ ᱠᱮᱫ ᱛᱟᱭᱟ᱾ ᱵᱮᱫ ᱠᱮᱫᱮ ᱠᱷᱟᱱ ᱫᱚᱠᱚ, ᱛᱚᱠᱷᱚᱱ ᱚᱱᱟ ᱯᱟᱥᱮ ᱨᱮᱜᱮ ᱢᱤᱫᱴᱮᱡ ᱤᱴᱟᱹ ᱚᱲᱟᱜ ᱱᱟᱣᱟ ᱜᱮᱠᱚ ᱡᱩᱛᱮᱫ ᱠᱟᱱ ᱛᱟᱦᱮᱸ ᱠᱟᱱᱟ, ᱚᱸᱰᱮ ᱠᱚ ᱤᱫᱤ ᱠᱮᱫᱮᱭᱟ᱾ ᱤᱫᱤ ᱠᱟᱛᱮ ᱥᱟᱛ ᱡᱚᱱ ᱢᱤᱞᱮ ᱛᱮ ᱩᱱᱤ ᱥᱚᱸᱜᱮ ᱱᱟᱪᱟᱨ ᱠᱚ ᱠᱟᱹᱢᱤ ᱠᱮᱫᱟ᱾ ᱟᱫᱚ ᱩᱱᱤ ᱜᱤᱫᱽᱨᱟᱹ ᱫᱚᱭ ᱞᱟᱹᱭᱮᱫ ᱠᱟᱱᱟ ᱡᱮ ᱪᱷᱚ ᱡᱚᱱᱟᱜ ᱧᱩᱛᱩᱢ ᱫᱚᱭ ᱞᱟᱹᱭ ᱫᱟᱲᱮᱭᱟᱫ ᱛᱟᱦᱮᱱᱟ ᱟᱨ ᱢᱤᱫ ᱦᱚᱲ ᱫᱚ ᱵᱟᱭ ᱫᱤᱥᱟᱹᱭᱮ ᱠᱟᱱ ᱛᱟᱦᱮᱸ ᱠᱟᱱᱟ᱾ ᱛᱚ ᱢᱤᱫ ᱦᱚᱲ ᱫᱚ ᱵᱟᱭ ᱫᱤᱥᱟᱹᱭᱮ ᱠᱟᱱ ᱛᱟᱦᱮᱸ ᱠᱟᱱᱟ᱾ ᱛᱚ ᱟᱫᱚ ᱤᱧ ᱫᱚᱧ ᱢᱮᱱᱫᱟ, ᱚᱲᱟᱜ ᱨᱮ ᱦᱮᱡ ᱠᱟᱛᱮ ᱜᱮ ᱩᱱᱤ ᱜᱤᱫᱽᱨᱟᱹ ᱫᱚᱭ ᱜᱤᱛᱤᱡ ᱟᱠᱟᱱᱟ ᱦᱚᱭᱛᱳ᱾ ᱤᱧ ᱫᱚ ᱱᱚᱣᱟ ᱱᱟᱪᱟᱨ ᱦᱩᱭᱩᱜ ᱠᱟᱱ ᱫᱚ ᱚᱱᱟ ᱠᱟᱹᱢᱤ ᱫᱚ ᱵᱟᱹᱧ ᱵᱟᱲᱟᱭ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱛᱚ ᱵᱟᱹᱧ ᱵᱟᱰᱟᱭ ᱧᱟᱢ ᱫᱟᱲᱮ ᱠᱟᱱ ᱛᱟᱦᱮᱱᱚᱜ ᱛᱮ ᱩᱱᱤ ᱜᱤᱫᱽᱨᱟᱹᱭ ᱞᱟᱹᱭᱫᱟ ᱡᱮ ᱚᱱᱟ ᱤᱧ ᱛᱤ ᱛᱟᱠᱚ ᱴᱷᱮᱡ ᱜᱮ ᱯᱮᱲᱟ ᱠᱚ ᱦᱮᱡ ᱞᱮᱱᱟ᱾ ᱯᱮᱲᱟ ᱠᱚ ᱦᱮᱡ ᱞᱮᱱᱛᱮ ᱵᱟᱦᱨᱮ ᱥᱮᱫ ᱠᱚ ᱩᱰᱩᱝ ᱞᱮᱱᱟ ᱟᱨ ᱩᱱᱠᱩ ᱫᱚᱠᱚ ᱞᱟᱭᱤᱴ ᱵᱟᱲᱟᱭᱮᱫᱟ᱾ ᱚᱱᱟ ᱞᱟᱭᱤᱴ ᱢᱟᱨᱥᱟᱞ ᱧᱮᱞᱛᱮ ᱩᱱᱤ ᱜᱤᱫᱽᱨᱟᱹ ᱫᱚᱠᱚ ᱟᱲᱟᱜ ᱜᱤᱰᱤ ᱦᱚᱴᱚ ᱠᱟᱫᱮᱭᱟ᱾ ᱟᱲᱟᱜ ᱜᱤᱰᱤ ᱦᱚᱴᱚ ᱠᱟᱫᱮ ᱛᱮᱠᱚ ᱩᱱᱤ ᱜᱤᱫᱽᱨᱟᱹ ᱫᱚ ᱧᱤᱫᱟᱹ 3ᱴᱟ ᱥᱚᱢᱚᱭ ᱤᱧ ᱴᱷᱮᱡ ᱮ ᱫᱟᱹᱲ ᱤᱫᱤ ᱠᱮᱫᱟ᱾ ᱟᱹᱰᱤ ᱥᱟᱺᱜᱤᱧ ᱠᱷᱚᱡ ᱮ ᱨᱟᱜ ᱤᱫᱤᱭᱮᱫᱟ᱾ ᱟᱫᱚᱭ ᱨᱟᱜ ᱤᱫᱤᱭᱮᱫ ᱠᱷᱟᱱ ᱫᱚᱧ ᱢᱮᱱᱫᱟ, ᱤᱧ ᱨᱮᱱ ᱜᱤᱫᱽᱨᱟᱹ ᱫᱚ ᱩᱱᱟᱹᱜ ᱥᱟᱺᱜᱤᱧ ᱠᱷᱚᱡ ᱫᱚ ᱪᱮᱫᱟᱜ ᱮ ᱞᱟᱸᱫᱟ ᱟᱹᱜᱩᱣᱟᱹᱧ ᱠᱟᱱᱟ? ᱥᱮᱱ ᱠᱟᱛᱮᱫ ᱞᱟᱹᱭᱟᱹᱧ ᱠᱟᱱᱟ, ᱱᱩᱠᱩ ᱦᱟᱹᱱᱠᱩ ᱤᱧ ᱥᱚᱸᱜᱮ ᱡᱚᱛᱚ ᱱᱚᱝᱠᱟ ᱱᱟᱪᱟᱨ ᱠᱚ ᱠᱟᱹᱢᱤ ᱠᱮᱫᱟ ᱜᱚ, ᱡᱚᱛᱚ ᱦᱚᱲᱤᱧ ᱧᱮᱞ ᱴᱷᱤᱠ ᱠᱮᱫ ᱠᱚᱣᱟ᱾ ᱚᱱᱠᱟᱭ ᱞᱟᱹᱭ ᱟᱹᱫᱤᱧᱟ ᱩᱱᱤ ᱜᱤᱫᱽᱨᱟᱹ᱾ ᱟᱫᱚ ᱩᱱᱤ ᱜᱤᱫᱽᱨᱟᱹᱭ ᱞᱟᱹᱭ ᱟᱹᱫᱤᱧ ᱠᱷᱟᱱ ᱫᱚ ᱧᱤᱫᱟᱹ 3ᱴᱟ ᱥᱚᱢᱚᱭ ᱜᱮ ᱟᱞᱮ ᱫᱚ ᱩᱱᱤ ᱜᱤᱫᱽᱨᱟᱹ ᱞᱤᱭᱟᱹᱛᱮ ᱚᱲᱟᱜ ᱞᱮ ᱦᱮᱡ ᱮᱱᱟ᱾ ᱚᱲᱟᱜ ᱞᱮ ᱦᱮᱡ ᱮᱱᱛᱮ ᱪᱤᱱᱛᱟᱹ ᱵᱷᱟᱵᱽᱱᱟᱜ ᱠᱟᱹᱱᱟᱹᱧ, ᱚᱠᱚᱭᱤᱧ ᱞᱟᱹᱭ ᱟᱠᱚᱣᱟ? ᱟᱞᱮ ᱫᱚ ᱨᱮᱸᱜᱮᱡ ᱱᱟᱪᱟᱨ ᱴᱩᱣᱟᱹᱨ ᱦᱚᱲ᱾ ᱟᱞᱮᱭᱟᱜ ᱠᱟᱛᱷᱟ ᱠᱚ ᱞᱟᱹᱭ ᱞᱮᱠᱷᱟᱡ ᱢᱮᱱᱟᱠᱚ, "ᱱᱩᱠᱩ ᱫᱚ ᱮᱠᱮᱱ ᱠᱩᱲᱤ ᱦᱚᱯᱚᱱ ᱱᱚᱣᱟ ᱚᱲᱟᱜ ᱨᱮ ᱦᱮᱱᱟᱜ ᱠᱚᱣᱟ, ᱪᱮᱫ ᱠᱚ ᱢᱚᱱᱮ ᱞᱮᱭᱟ ᱵᱟᱠᱚ ᱢᱚᱱᱮ ᱞᱮᱭᱟ?" ᱟᱫᱚ ᱤᱧᱟᱹᱜ ᱡᱤᱣᱤ ᱨᱮ ᱱᱚᱣᱟ ᱫᱩᱠ ᱠᱟᱛᱷᱟ ᱵᱟᱝ ᱥᱟᱦᱟᱣ ᱞᱮᱱᱛᱮ ᱟᱫᱚ ᱢᱟᱹᱡᱷᱤ ᱦᱟᱲᱟᱢ ᱴᱷᱮᱱ ᱤᱧ ᱪᱟᱞᱟᱣᱱᱟ᱾ ᱪᱟᱞᱟᱣ ᱮᱱᱛᱮᱧ ᱩᱱᱤ ᱜᱤᱫᱽᱨᱟᱹ ᱫᱚ ᱤᱫᱤ ᱵᱟᱹᱧ ᱢᱮᱱ ᱞᱮᱫᱮᱭᱟ, ᱚᱥᱩᱥᱛᱷᱚᱭ ᱛᱟᱦᱮᱸ ᱠᱟᱱᱛᱮ᱾ ᱟᱫᱚ ᱜᱩᱱᱟᱹᱱ ᱵᱟᱲᱟᱭᱱᱟᱹᱧ, ᱵᱟᱝ, ᱱᱩᱭ ᱦᱚᱸᱧ ᱤᱫᱤ ᱞᱮᱜᱮ᱾ ᱤᱫᱤ ᱛᱟᱨᱟ ᱠᱮᱫᱮᱭᱟᱹᱧ, ᱵᱟᱭ ᱛᱟᱲᱟᱢ ᱫᱟᱲᱮᱭᱟᱜ ᱠᱟᱱᱟ ᱩᱱᱤ ᱜᱤᱫᱽᱨᱟᱹ᱾ ᱟᱨ ᱥᱮᱛᱟᱜ ᱵᱮᱞᱟ ᱫᱚ ᱨᱟᱱᱤᱧ ᱠᱤᱨᱤᱧ ᱟᱹᱜᱩ ᱟᱫᱮᱭᱟ᱾ ᱟᱞᱮ ᱯᱟᱥᱮ ᱨᱮᱜᱮ ᱰᱟᱠᱛᱟᱨ ᱦᱮᱱᱟᱭᱟ, ᱚᱸᱰᱮ ᱠᱷᱚᱡ ᱤᱧ ᱫᱚᱧ ᱡᱚᱢ ᱦᱟᱛᱟᱲ ᱠᱟᱜ ᱞᱮᱜᱮ᱾ ᱢᱟᱹᱡᱷᱤ ᱦᱟᱲᱟᱢ ᱴᱷᱮᱱ ᱤᱧ ᱞᱟᱹᱭ ᱞᱮᱜᱮ ᱪᱮᱫ ᱥᱟᱡᱮᱥᱚᱱᱮ ᱤᱢᱟᱹᱧ ᱠᱟᱱᱟ᱾ ᱪᱟᱞᱟᱣ ᱠᱟᱛᱮ ᱢᱟᱹᱡᱷᱤ ᱦᱟᱲᱟᱢᱤᱧ ᱞᱟᱹᱭ ᱟᱫᱮᱭᱟ, "ᱵᱟᱹᱵᱩ, ᱱᱚᱝᱠᱟ ᱱᱚᱝᱠᱟ ᱟᱯᱮ ᱴᱚᱞᱟ ᱨᱮᱱ ᱠᱚᱲᱟ ᱤᱧ ᱨᱮᱱ ᱠᱩᱲᱤ ᱥᱚᱸᱜᱮ ᱪᱷᱚ ᱡᱚᱱ ᱢᱤᱞᱮ ᱱᱚᱝᱠᱟ ᱱᱟᱪᱟᱨ ᱠᱚ ᱠᱟᱹᱢᱤ ᱠᱮᱫᱟ᱾" ᱟᱫᱚᱧ ᱞᱟᱹᱭ ᱟᱫᱮᱭᱟ᱾ ᱞᱟᱹᱭ ᱟᱫᱮ ᱠᱷᱟᱡ ᱫᱚᱧ ᱢᱮᱱ ᱠᱮᱫᱟ, "ᱟᱪᱪᱷᱟ ᱠᱟᱹᱠᱤ, ᱴᱷᱤᱠ ᱜᱮᱭᱟ, ᱛᱚ ᱡᱟᱦᱟᱸᱭ ᱱᱟᱪᱟᱨ ᱠᱚ ᱠᱟᱹᱢᱤ ᱠᱟᱫᱟ," ᱧᱩᱛᱩᱢ ᱠᱚᱧ ᱞᱟᱹᱭ ᱟᱫᱮᱭᱟ᱾ ᱟᱫᱚᱭ ᱢᱮᱱ ᱠᱮᱫᱟ, "ᱦᱟᱯᱮ ᱥᱮᱱ ᱠᱟᱛᱮ ᱤᱧ ᱞᱟᱹᱭ ᱟᱠᱚ ᱜᱮ, ᱟᱨ ᱟᱢ ᱫᱚ ᱜᱟᱯᱟ ᱥᱮᱛᱟᱜ ᱠᱷᱚᱵᱚᱨᱤᱧ ᱵᱟᱲᱟᱭ ᱦᱚᱪᱚ ᱢᱮᱭᱟ᱾" ᱟᱫᱚᱭ ᱠᱩᱞ ᱠᱟᱜ ᱞᱮᱭᱟ, ᱦᱮᱡ ᱱᱟᱞᱮ᱾ ᱦᱮᱡ ᱮᱱ ᱛᱮᱞᱮ, ᱦᱮᱡ ᱱᱟᱞᱮ᱾ ᱦᱮᱡ ᱠᱟᱛᱮᱧ ᱢᱮᱱ ᱠᱮᱫᱟ, ᱢᱚᱱᱮ ᱢᱚᱱᱮ ᱛᱮᱧ ᱜᱩᱱᱟᱹᱱᱚᱜ ᱠᱟᱱᱟ, ᱤᱧ ᱨᱮᱱ ᱜᱤᱫᱽᱨᱟᱹ ᱢᱟᱭ ᱚᱥᱩᱥᱛᱷᱚ ᱜᱮ, ᱟᱨ ᱩᱱᱤ ᱢᱟ ᱜᱟᱯᱟ ᱥᱮᱛᱟᱜ ᱞᱟᱹᱭᱟᱹᱧᱮ ᱢᱮᱱᱮᱫ ᱠᱟᱱ, ᱛᱟᱦᱞᱮ ᱤᱧ ᱫᱚ ᱜᱟᱯᱟ ᱫᱚ ᱵᱟᱹᱧ ᱥᱮᱛᱟᱜ ᱦᱚᱪᱚᱜᱼᱟ, ᱟᱹᱭᱩᱵ ᱵᱮᱞᱟ ᱜᱮ ᱟᱨᱦᱚᱸᱧ ᱪᱟᱞᱟᱜᱼᱟ᱾ ᱟᱫᱚᱧ ᱢᱮᱛᱟᱣᱟᱫᱮᱭᱟ ᱥᱮᱱ ᱠᱟᱛᱮ, "ᱦᱮᱸᱫᱟ ᱵᱟᱹᱵᱩ, ᱪᱮᱫ ᱠᱷᱚᱵᱚᱨᱮᱢ ᱟᱸᱡᱚᱢ ᱟᱹᱜᱩ ᱠᱮᱫᱟ? ᱚᱠᱚᱨ ᱪᱮᱫ ᱥᱟᱡᱮᱥᱚᱱᱮᱢ ᱤᱢᱟᱹᱧ ᱠᱟᱱᱟ?" ᱟᱫᱚᱭ ᱢᱮᱱ ᱠᱮᱫᱟ, "ᱫᱟ ᱠᱟᱹᱠᱤ, ᱤᱧ ᱢᱟᱧ ᱪᱟᱞᱟᱣ ᱞᱮᱱ, ᱞᱟᱹᱭ ᱵᱟᱲᱟᱣᱟᱫ ᱠᱚᱣᱟᱹᱧ, ᱤᱧᱟᱹᱜ ᱠᱟᱛᱷᱟ ᱫᱚ ᱢᱟᱭᱤᱱᱰ ᱨᱮᱜᱮ ᱵᱟᱠᱚ ᱦᱟᱛᱟᱣ ᱞᱮᱫ ᱛᱤᱧᱟᱹ᱾ ᱟᱫᱚ ᱛᱚᱵᱮ ᱵᱟᱹᱵᱩ, ᱪᱮᱫ ᱤᱧ ᱪᱤᱠᱟᱹᱭᱟ?" ᱟᱫᱚ ᱩᱱ ᱥᱚᱢᱚᱭᱮ ᱢᱮᱱ ᱠᱮᱫᱟ, "ᱢᱟ ᱟᱢ ᱪᱮᱫ ᱮᱢ ᱪᱤᱠᱟᱹᱭᱮᱫᱟ, ᱟᱢᱟᱜ ᱠᱩᱥᱤ ᱚᱠᱟᱴᱟᱜ? ᱤᱧ ᱢᱟ ᱛᱚᱠᱷᱚᱱ ᱥᱟᱡᱮᱥᱚᱱ ᱢᱟ ᱤᱧᱟᱹᱜ ᱡᱟᱦᱟᱸ ᱠᱟᱹᱢᱤ ᱞᱟᱹᱞᱟᱹᱭ ᱛᱟᱦᱮᱸ ᱠᱟᱱᱟ, ᱞᱟᱹᱞᱟᱹᱭ ᱞᱟᱹᱠᱛᱤ ᱛᱟᱦᱮᱸ ᱠᱟᱱ ᱛᱤᱧᱟᱹ, ᱚᱱᱟ ᱢᱟᱧ ᱞᱟᱹᱭ ᱠᱮᱫ᱾ ᱮᱠᱷᱚᱱ ᱤᱧ ᱴᱷᱮᱡ ᱢᱟ ᱱᱤᱛ ᱯᱚᱨᱡᱚᱱᱛᱚ ᱵᱟᱠᱚ ᱦᱮᱡ ᱞᱮᱱ, ᱛᱟᱦᱞᱮ ᱤᱧ ᱫᱚ ᱮᱲᱮ ᱠᱟᱛᱷᱟ ᱫᱚ ᱪᱮᱫ ᱤᱧ ᱞᱟᱹᱭ ᱟᱢᱟ? ᱢᱟ ᱛᱚᱵᱮ ᱟᱢᱮᱢ ᱪᱮᱫ ᱮᱢ ᱠᱩᱥᱤᱜ ᱠᱟᱱᱟ, ᱚᱱᱟᱜᱮ ᱠᱟᱹᱢᱤ ᱢᱮ᱾" ᱟᱫᱚᱧ ᱢᱮᱱ ᱠᱮᱫᱟ, "ᱤᱧ ᱫᱚ ᱛᱟᱦᱞᱮ ᱱᱤᱡᱮᱨ ᱛᱮᱧ ᱵᱮᱵᱚᱥᱛᱷᱟ ᱡᱚᱝᱟᱜᱼᱟ, ᱵᱟᱧᱪᱟᱜ ᱨᱮᱱᱟᱜ ᱤᱧ ᱵᱩᱫᱽᱫᱷᱤᱭᱟ", ᱚᱱᱠᱟᱧ ᱞᱟᱹᱭ ᱠᱮᱫᱟ᱾ ᱚᱱᱠᱟᱧ ᱞᱟᱹᱭ ᱠᱮᱫ ᱠᱷᱟᱡ ᱚᱸᱰᱮ ᱠᱷᱚᱡ ᱤᱧ ᱨᱩᱣᱟᱹᱲ ᱦᱮᱡ ᱮᱱᱟ᱾ ᱚᱸᱰᱮ ᱠᱷᱚᱡ ᱤᱧ ᱨᱩᱣᱟᱹᱲ ᱦᱮᱡ ᱮᱱ ᱠᱷᱟᱱ ᱫᱚ ᱧᱩᱦᱩᱢ ᱧᱤᱫᱟᱹᱭᱮᱱᱟ᱾ ᱧᱩᱦᱩᱢ ᱧᱤᱫᱟᱹ ᱠᱟᱛᱮ ᱯᱮ ᱦᱚᱲ ᱤᱧ ᱴᱷᱮᱡ ᱠᱚ ᱦᱮᱡ ᱞᱮᱱᱟ᱾ ᱦᱮᱡ ᱠᱟᱛᱮ ᱠᱚ ᱢᱤᱛᱟᱹᱧ ᱠᱟᱱᱟ, ᱩᱱᱤ ᱢᱟᱹᱡᱷᱤ ᱦᱟᱲᱟᱢᱮ ᱦᱮᱡ ᱞᱮᱱᱟ, ᱟᱨᱦᱚᱸ ᱢᱤᱫ ᱢᱟᱹᱡᱷᱤ ᱦᱟᱲᱟᱢᱟᱜ ᱧᱩᱛᱩᱢ ᱫᱚ ᱦᱩᱭᱩᱜ ᱠᱟᱱᱟ ᱠᱟᱹᱞᱩ᱾ ᱟᱪᱪᱷᱟ᱾ ᱟᱫᱚ ᱦᱮᱡ ᱠᱟᱛᱮ ᱠᱚ ᱢᱤᱛᱟᱹᱧ ᱠᱟᱱᱟ ᱡᱮ, "ᱦᱚᱸᱜᱼᱚᱭ ᱱᱤᱛᱚᱜ ᱟᱞᱮ ᱠᱚ ᱢᱮᱛᱟᱣᱟᱞᱮ ᱠᱟᱱᱟ, ᱫᱩ ᱪᱟᱞᱟᱜ ᱯᱮ ᱟᱨ ᱢᱮᱛᱟᱭ ᱯᱮ ᱟᱛᱳ ᱨᱮᱵᱚᱱ ᱢᱤᱫ ᱪᱟᱞᱟᱜ᱾" ᱤᱧ ᱫᱚᱧ ᱢᱮᱱ ᱠᱮᱫᱟ, ᱫᱤᱱ ᱢᱟᱱ ᱥᱚᱢᱚᱭᱤᱧ ᱮᱢᱟᱜ ᱠᱚᱣᱟ, ᱪᱮᱫ ᱦᱚᱸ ᱵᱟᱠᱚ ᱵᱮᱵᱚᱥᱛᱷᱟ ᱵᱟᱠᱚ ᱮᱢ ᱫᱟᱲᱮᱭᱟᱫᱤᱧᱟ, ᱟᱨ ᱤᱧᱨᱮᱱ ᱜᱤᱫᱽᱨᱟᱹ ᱦᱚᱸ ᱚᱥᱩᱥᱛᱷᱚ ᱜᱮᱭᱟ᱾ ᱛᱟᱦᱚᱞᱮ ᱤᱧ ᱫᱚ ᱱᱩᱭ ᱜᱤᱫᱽᱨᱟᱹ ᱫᱚ ᱦᱚᱥᱯᱤᱴᱟᱞᱤᱧ ᱤᱫᱤᱭᱮᱭᱟ᱾ ᱟᱨ ᱦᱚᱥᱯᱤᱴᱟᱞᱤᱧ ᱤᱫᱤ ᱠᱮᱫᱮᱭᱟ ᱜᱟᱹᱰᱤ ᱵᱷᱟᱲᱟ ᱠᱟᱛᱮ, ᱜᱟᱹᱰᱤ ᱵᱷᱟᱲᱟ ᱠᱟᱛᱮ ᱦᱚᱥᱯᱤᱴᱟᱞᱤᱧ ᱤᱫᱤ ᱠᱮᱫᱮᱭᱟ᱾ ᱦᱚᱥᱯᱤᱴᱟᱞ ᱤᱫᱤ ᱠᱟᱛᱮ ᱚᱸᱰᱮ ᱜᱮ ᱛᱷᱟᱱᱟ ᱯᱩᱞᱤᱥ ᱠᱚ ᱯᱷᱳᱱ ᱟᱫ ᱠᱚᱣᱟ ᱟᱨ ᱠᱚ ᱦᱮᱡ ᱮᱱᱟ᱾